ᱡᱚᱦᱟᱨ ᱜᱟᱛᱮ ᱠᱚ, ᱟᱥᱟᱭᱟᱹᱧ ᱥᱟᱱᱟᱢ ᱠᱚᱜᱮ ᱱᱟᱯᱟᱭ ᱢᱮᱱᱟᱜ ᱯᱮᱭᱟ᱾ ᱤᱧ ᱦᱚᱸ ᱟᱹᱰᱤ ᱱᱟᱯᱟᱭ ᱜᱮ ᱢᱤᱱᱟᱹᱧᱟ᱾ ᱟᱨ ᱯᱳᱭᱞᱳ ᱨᱮᱜᱮ ᱤᱠᱟᱹᱧ ᱠᱷᱚᱡᱚᱜ ᱠᱟᱱᱟ, ᱪᱮᱫᱟᱜ ᱥᱮ ᱟᱹᱰᱤ ᱫᱤᱱ ᱵᱷᱤᱰᱤᱭᱳ ᱵᱟᱹᱧ ᱮᱢ ᱫᱟᱲᱮ ᱠᱟᱜ ᱯᱮᱭᱟ, ᱪᱮᱫᱟᱜ ᱥᱮ ᱤᱧᱟᱹᱜ ᱮᱠᱡᱟᱢ ᱪᱟᱞᱟᱜ ᱠᱟᱱ ᱛᱟᱦᱮᱸᱫ᱾ ᱛᱚ ᱤᱧ ᱫᱚᱧ ᱪᱟᱞᱟᱜ ᱠᱟᱱᱟ ᱢᱟᱢᱯᱤᱭᱟᱜ ᱵᱟᱨᱛᱷᱰᱮ ᱨᱮ᱾ ᱛᱚ ᱢᱟᱢᱯᱤᱭᱟᱜ ᱵᱟᱨᱛᱷᱰᱮ ᱢᱟ ᱞᱟᱦᱟ ᱨᱮᱜᱮ ᱠᱚ ᱥᱮᱞᱤᱵᱨᱮᱴ ᱟᱠᱟᱫᱟ, ᱤᱧ ᱫᱚ ᱠᱤᱪᱷᱩ ᱠᱟᱨᱚᱱ ᱠᱷᱟᱹᱛᱤᱨ ᱛᱮ ᱵᱟᱹᱧ ᱥᱮᱴᱮᱨ ᱫᱟᱲᱮ ᱠᱟᱣᱫᱟ᱾ ᱛᱚ ᱚᱱᱟᱜᱮ ᱵᱟᱨᱛᱷᱰᱮ ᱴᱨᱤᱴ ᱮ ᱮᱢᱚᱜ ᱠᱟᱱ ᱛᱟᱦᱮᱸᱫ, ᱛᱚ ᱚᱱᱟ ᱛᱮᱜᱤᱧ ᱪᱟᱞᱟᱣ ᱮᱱᱟ᱾ ᱪᱟᱞᱟᱣ ᱠᱟᱛᱮᱧ ᱧᱮᱞ ᱠᱮᱫᱟ ᱥᱟᱱᱟᱢ ᱜᱟᱛᱮ ᱜᱮ ᱴᱮᱱᱥᱮᱱ ᱨᱮᱠᱚ ᱧᱩᱨᱩ ᱜᱚᱫ ᱟᱠᱟᱱᱟ᱾ ᱴᱮᱱᱥᱮᱱ ᱫᱚ ᱦᱩᱭᱩᱜ ᱠᱟᱱᱟ ᱡᱮ ᱟᱞᱮ ᱥᱟᱱᱟᱢ ᱦᱚᱲ ᱜᱮ ᱵᱤᱨᱭᱟᱱᱤ ᱞᱮ ᱡᱚᱢ ᱞᱟᱹᱜᱤᱫ, ᱢᱮᱱᱠᱷᱟᱱ ᱵᱤᱨᱭᱟᱱᱤ ᱵᱟᱝ ᱧᱟᱢᱚᱜ ᱠᱟᱱᱟ᱾ ᱜᱟᱛᱮ ᱠᱚ, ᱱᱚᱰᱮ ᱵᱤᱨᱭᱟᱱᱤ ᱵᱟᱝ ᱧᱟᱢᱚᱜ ᱠᱟᱱᱟ, ᱛᱚ ᱯᱨᱟᱭ 17 ᱡᱚᱱ ᱢᱮᱱᱟᱜ ᱞᱮᱭᱟ, ᱛᱚ 10ᱴᱤ ᱢᱟᱛᱨᱚ ᱵᱤᱨᱭᱟᱱᱤ, ᱛᱚ ᱚᱱᱟᱛᱮ ᱟᱨ ᱱᱚᱰᱮ ᱠᱷᱚᱱᱟᱜ ᱫᱚ ᱵᱟᱝ, ᱮᱴᱟᱜ ᱨᱮᱞᱮ ᱡᱚᱢᱟ᱾ ᱛᱚ ᱪᱚᱞᱚ ᱮᱱᱠᱷᱟᱱ᱾ ᱯᱷᱟᱭᱱᱟᱞᱤ ᱜᱟᱛᱮ ᱠᱚ, ᱵᱤᱨᱭᱟᱱᱤ ᱫᱚᱠᱟᱱ ᱞᱮ ᱧᱟᱢ ᱠᱮᱫᱟ᱾ ᱟᱨ ᱱᱚᱰᱮ ᱦᱮᱡ ᱠᱟᱛᱮ ᱵᱟᱨᱭᱟ ᱜᱟᱛᱮ ᱠᱤᱱ ᱠᱩᱞᱤᱧ ᱠᱟᱱᱟ ᱡᱮ ᱪᱮᱫᱟᱜ ᱟᱢ ᱱᱩᱱᱟᱹᱜ ᱞᱮᱴ ᱠᱟᱛᱮᱢ ᱦᱮᱡ ᱮᱱᱟ? ᱟᱨ ᱵᱟᱹᱠᱤ ᱜᱟᱛᱮ ᱠᱚᱫᱚ ᱡᱷᱚᱛᱚ ᱵᱷᱤᱛᱤᱨ ᱨᱮᱠᱚ ᱰᱟᱱᱥᱮᱫ ᱛᱟᱞᱮᱭᱟ᱾ ᱪᱚᱞᱚ ᱩᱫᱩᱜ ᱟᱯᱮ ᱠᱟᱹᱱᱟᱹᱧ᱾ ᱢᱚᱴᱟᱢᱩᱴᱤ ᱥᱟᱱᱟᱢ ᱦᱚᱲ ᱠᱚ ᱱᱤᱡᱮᱨᱟᱜ ᱛᱟᱞ ᱨᱮᱜᱮ ᱢᱮᱱᱟᱜ ᱠᱚᱣᱟ᱾ ᱚᱠᱚᱭ ᱫᱚ ᱵᱷᱤᱰᱤᱭᱳᱭᱮᱫᱟᱭ, ᱚᱠᱚᱭ ᱫᱚ ᱜᱚᱞᱯᱷᱚᱭᱮᱫᱟᱭ, ᱚᱠᱚᱭ ᱫᱚ ᱟᱵᱟᱨ ᱞᱟᱸᱫᱟᱭᱮᱫᱟᱭ, ᱟᱨ ᱚᱠᱚᱭ ᱫᱚ ᱡᱚᱢᱫᱟᱭ᱾ ᱞᱟᱹᱭ ᱞᱟᱹᱭ ᱛᱮᱜᱮ ᱵᱤᱨᱭᱟᱱᱤ ᱠᱚ ᱮᱢ ᱦᱚᱴᱚᱣᱟᱫ ᱞᱮᱭᱟ᱾ ᱛᱚ ᱱᱚᱛᱮ ᱥᱩᱠᱷᱮᱱᱮ ᱢᱤᱛᱟᱹᱧ ᱠᱟᱱᱟᱭ, ᱠᱮᱢᱮᱨᱟ ᱦᱚᱲ ᱥᱮᱫ ᱵᱟᱝ ᱯᱷᱳᱠᱟᱥ ᱠᱟᱛᱮ ᱵᱤᱨᱭᱟᱱᱤ ᱥᱮᱫ ᱯᱷᱳᱠᱟᱥ ᱢᱮ᱾ ᱛᱚ ᱵᱤᱨᱭᱟᱱᱤ ᱥᱟᱱᱟᱢ ᱦᱚᱲ ᱜᱮ ᱡᱚᱢ ᱞᱮ ᱫᱩᱲᱩᱵ ᱠᱟᱱᱟ, ᱟᱨ ᱢᱟᱢᱯᱤ ᱦᱚᱸ ᱦᱮᱡ ᱠᱟᱛᱮ ᱟᱞᱮ ᱥᱟᱶ ᱛᱮᱜᱮ ᱡᱚᱢᱮᱫ ᱛᱟᱦᱮᱸᱜ ᱮ᱾ ᱟᱨ ᱱᱚᱛᱮ ᱟᱨ ᱯᱤᱡᱩᱥ ᱢᱟ ᱟᱡ ᱜᱟᱨᱞᱯᱷᱨᱮᱱᱰ ᱮ ᱫᱷᱳᱠᱟᱭ ᱮᱢ ᱠᱟᱣᱫᱮᱭᱟ, ᱛᱚ ᱩᱱᱤ ᱦᱚᱸ ᱢᱟᱛᱟᱞ, ᱢᱟᱛᱟᱞ, ᱦᱟᱺᱰᱤ ᱵᱷᱟᱹᱴᱤ ᱨᱮᱧ ᱡᱚᱵᱮᱭᱟ ᱤᱧ ᱢᱟᱛᱟᱞ, ᱢᱟᱛᱟᱞ, ᱦᱟᱺᱰᱤ ᱵᱷᱟᱹᱴᱤ ᱨᱮᱧ ᱡᱚᱵᱮ᱾ ᱮᱢ.ᱮ. ᱵᱤ.ᱮ. ᱯᱟᱥ ᱠᱟᱛᱮ ᱤᱧ, ᱮᱢ.ᱮ. ᱵᱤ.ᱮ. ᱯᱟᱥ ᱠᱟᱛᱮ ᱤᱧ ᱱᱩᱠᱨᱤ ᱦᱚᱸ ᱵᱟᱹᱧ ᱧᱟᱢ ᱞᱮᱫᱤᱧ ᱢᱟᱛᱟᱞ᱾ ᱡᱚᱵᱮᱭᱮᱱ, ᱢᱟᱛᱟᱞ, ᱢᱟᱛᱟᱞ, ᱦᱟᱺᱰᱤ ᱵᱷᱟᱹᱴᱤ ᱨᱮᱧ ᱡᱚᱵᱮᱭᱮᱱ᱾ ᱮᱢᱮ ᱵᱤᱮ ᱯᱟᱥ ᱠᱟᱛᱮ ᱤᱧ, ᱮᱢᱮ ᱵᱤᱮ ᱯᱟᱥ ᱠᱟᱛᱮ ᱤᱧ ᱱᱚᱠᱨᱤ ᱦᱚᱸ ᱵᱟᱹᱧ ᱧᱟᱢ ᱞᱮᱫ ᱤᱧ, ᱢᱟᱛᱟᱞ, ᱢᱟᱛᱟᱞ, ᱦᱟᱺᱰᱤ ᱵᱷᱟᱹᱴᱤ ᱨᱮᱧ ᱡᱚᱵᱮᱭᱮᱱ, ᱢᱟᱛᱟᱞ, ᱢᱟᱛᱟᱞ, ᱤᱧ ᱦᱟᱺᱰᱤ ᱵᱷᱟᱹᱴᱤ ᱨᱮᱧ ᱡᱚᱵᱮᱭᱮᱱ᱾ ᱟᱯᱮ ᱡᱩᱫᱤ ᱯᱮ ᱵᱷᱟᱹᱵᱤᱭᱮᱫ ᱠᱷᱟᱱ ᱱᱩᱝᱠᱩ ᱢᱟᱛᱟᱞ ᱠᱟᱱᱟ ᱠᱚ, ᱵᱟᱝ, ᱵᱟᱝ, ᱱᱩᱝᱠᱩ ᱫᱚ ᱢᱟᱛᱟᱞ ᱫᱚ ᱵᱟᱝ, ᱯᱟᱲ ᱢᱟᱛᱟᱞ ᱠᱟᱱᱟ ᱠᱚ᱾ ᱵᱟᱝᱠᱷᱟᱱ ᱥᱯᱨᱟᱭᱤᱴ ᱟᱨ ᱛᱷᱟᱢᱥᱟᱯ ᱛᱮ ᱚᱠᱚᱭ ᱵᱩᱞᱩᱜᱼᱟᱭ? ᱜᱟᱛᱮ ᱠᱚ, ᱟᱹᱰᱤ ᱜᱮ ᱧᱤᱫᱟᱹᱭᱮᱱᱟ, ᱱᱤᱛᱚᱜ ᱫᱚ ᱚᱲᱟᱜ ᱨᱩᱣᱟᱹᱲ ᱦᱩᱭᱩᱜᱼᱟ᱾ ᱛᱟᱦᱚᱞᱮ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾